ᱛᱚ ᱧᱮᱞ ᱯᱮ, ᱦᱚᱸᱜᱼᱚ ᱱᱚᱰᱮ ᱠᱤᱪᱷᱩ ᱜᱟᱱ ᱮᱵᱽᱨᱤᱵᱷᱤᱭᱮᱥᱚᱱᱥ ᱤᱧ ᱚᱞ ᱟᱠᱟᱫᱼᱟ᱾ ᱴᱚᱯᱤᱠ ᱧᱩᱛᱩᱢ ᱫᱚ ᱮᱵᱽᱨᱤᱵᱷᱤᱭᱮᱥᱚᱱ, ᱥᱚᱨᱴ ᱯᱷᱚᱨᱢ ᱫᱚ ᱵᱟᱝ, ᱮᱵᱽᱨᱤᱵᱷᱤᱭᱮᱥᱚᱱ ᱠᱚ ᱢᱮᱱᱟ᱾ ᱛᱚ ᱮᱵᱽᱨᱤᱵᱷᱤᱭᱮᱥᱚᱱ ᱫᱚ ᱡᱟᱦᱟᱸ ᱜᱮ ᱠᱟᱱᱟ, ᱛᱟᱞᱟᱨᱮ ᱰᱚᱴ ᱰᱚᱴᱥ ᱠᱟᱛᱮ ᱚᱞᱚᱜᱼᱟ ᱥᱮ ᱯᱷᱩᱞ ᱥᱴᱚᱯ ᱠᱟᱛᱮ ᱚᱞᱚᱜᱼᱟ, ᱛᱟᱨᱯᱚᱨᱮ ᱚᱱᱟ ᱨᱮᱱᱟᱜ ᱯᱷᱩᱞ ᱯᱷᱚᱨᱢ ᱱᱚᱝᱠᱟ ᱛᱟᱦᱮᱱᱟ᱾ ᱮᱠᱫᱚᱢ ᱜᱤᱫᱽᱨᱟᱹ ᱩᱢᱮᱨ ᱠᱷᱚᱱ ᱜᱮ, ᱡᱚᱠᱷᱚᱱ ᱵᱚᱱ ᱦᱩᱰᱤᱧ ᱦᱩᱰᱤᱧ ᱵᱚᱱ ᱛᱟᱦᱮᱱᱟ, ᱮᱠᱫᱚᱢ ᱯᱨᱟᱭᱢᱟᱨᱤ ᱞᱮᱵᱮᱞ ᱠᱷᱚᱱ ᱜᱮ ᱱᱚᱣᱟ ᱠᱚ ᱣᱟᱨᱰᱥ ᱫᱚ ᱢᱚᱴᱟᱢᱩᱴᱤ ᱟᱵᱚᱣᱟᱜ ᱤᱝᱞᱤᱥ ᱵᱩᱠᱥ ᱨᱮ ᱛᱟᱦᱮᱱ ᱜᱮᱭᱟ᱾ ᱯᱳᱭᱞᱳ ᱫᱚ ᱛᱟᱦᱮᱱ ᱠᱟᱱᱟ ETC᱾ ETC ᱨᱮᱱᱟᱜ ᱢᱟᱱᱮ ᱫᱚ ᱦᱩᱭᱩᱜ ᱠᱟᱱᱟ ᱮᱴ ᱥᱮᱴᱨᱟ᱾ ᱱᱚᱣᱟ ᱫᱚ ᱢᱤᱫᱴᱟᱝ ᱞᱮᱴᱤᱱ ᱣᱟᱨᱰ ᱠᱟᱱᱟ᱾ ᱞᱮᱴᱤᱱ ᱫᱚ ᱪᱮᱫ ᱠᱟᱱᱟ? ᱡᱮᱢᱚᱱ ᱤᱝᱞᱤᱥ, ᱯᱷᱨᱮᱧᱪ, ᱥᱯᱮᱱᱤᱥ, ᱱᱚᱝᱠᱟ ᱢᱮᱱᱟᱜᱼᱟ, ᱡᱷᱚᱛᱚ ᱞᱮᱝᱜᱩᱭᱮᱡᱽ ᱠᱚ ᱠᱟᱱᱟ᱾ ᱚᱱᱠᱟᱜᱮ ᱞᱮᱴᱤᱱ ᱦᱚᱸ ᱢᱤᱫᱴᱟᱝ ᱵᱷᱟᱥᱟ ᱛᱟᱦᱮᱱ ᱠᱟᱱᱟ᱾ ᱟᱹᱰᱤᱜᱟᱱ ᱞᱮᱝᱜᱩᱭᱮᱡᱽ ᱚᱸᱰᱮ ᱠᱷᱚᱱ ᱚᱨᱤᱡᱤᱱ ᱟᱠᱟᱱᱟ ᱥᱮ ᱚᱸᱰᱮ ᱠᱷᱚᱱ ᱦᱟᱛᱟᱣ ᱦᱩᱭ ᱠᱟᱱᱟ᱾ ᱛᱚ ᱚᱱᱠᱟᱜᱮ ᱮᱴ ᱥᱮᱴᱨᱟ ᱫᱚ ᱮᱠᱪᱩᱭᱮᱞᱤ ᱦᱩᱭᱩᱜ ᱠᱟᱱᱟ ᱞᱮᱴᱤᱱ ᱣᱟᱨᱰ, ᱡᱟᱦᱟᱸ ᱨᱮᱱᱟᱜ ᱢᱟᱱᱮ ᱫᱚ ᱦᱩᱭᱩᱜ ᱠᱟᱱᱟ ᱟᱨᱦᱚᱸ, ᱟᱨᱦᱚᱸ, ᱟᱨᱦᱚᱸ ᱥᱮ ᱟᱨᱦᱚᱸ ᱟᱭᱢᱟ, ᱡᱟᱦᱟᱸ ᱜᱮ ᱫᱟᱹᱭᱠᱟᱹ ᱞᱮᱠᱟ ᱮᱢ ᱜᱟᱱᱚᱜᱼᱟ᱾ ᱢᱟᱱᱮ ᱟᱹᱰᱤ ᱜᱟᱱ ᱢᱮᱱᱟᱜᱼᱟ, ᱡᱚᱛᱚ ᱠᱚᱢᱯᱞᱤᱴ ᱵᱟᱝ ᱠᱟᱛᱮ ᱢᱤᱫᱴᱟᱝ ᱵᱟᱨᱭᱟ ᱚᱞ ᱯᱚᱨᱮ ᱱᱚᱣᱟ ᱠᱚ ᱚᱞ ᱞᱮᱠᱷᱟᱱ ᱵᱩᱡᱷᱟᱹᱜᱼᱟ ᱡᱮ ᱟᱨᱦᱚᱸ, ᱟᱨᱦᱚᱸ, ᱟᱨᱦᱚᱸ ᱢᱮᱱᱟᱜ ᱜᱮᱭᱟ ᱟᱨᱦᱚᱸ᱾ ᱱᱮᱠᱥᱴ ᱫᱚ ᱦᱩᱭᱩᱜ ᱠᱟᱱᱟ EG᱾ ᱟᱹᱰᱤ ᱡᱟᱭᱜᱟ ᱨᱮ EX ᱦᱚᱸᱠᱚ ᱚᱞᱟ, ᱚᱱᱟ ᱫᱚ ᱮᱠᱡᱟᱢᱯᱚᱞ ᱞᱮᱠᱟᱱᱟᱜ ᱥᱚᱨᱴ ᱯᱷᱚᱨᱢ ᱠᱚ ᱞᱟᱹᱭᱟ, ᱵᱟᱴ ᱟᱹᱰᱤ ᱡᱟᱭᱜᱟ ᱨᱮ ᱮᱠᱫᱚᱢ ᱵᱮᱥᱤᱠᱞᱤ, ᱮᱠᱫᱚᱢ ᱮᱠᱡᱮᱠᱴᱞᱤ ᱡᱟᱦᱟᱸ ᱡᱩᱫᱤ ᱚᱞᱚᱜ ᱠᱷᱟᱱ, ᱚᱱᱟ ᱫᱚ EG ᱠᱚ ᱚᱞᱟ᱾ ᱱᱚᱣᱟ ᱦᱚᱸ ᱞᱮᱴᱤᱱ ᱣᱟᱨᱰ ᱠᱟᱱᱟ, ᱡᱟᱦᱟᱸ ᱨᱮᱱᱟᱜ ᱢᱤᱱᱤᱝ ᱫᱚ ᱦᱩᱭᱩᱜ ᱠᱟᱱᱟ ᱮᱠᱡᱮᱢᱯᱞᱤ ᱜᱨᱮᱥᱤᱭᱟ᱾ ᱴᱷᱤᱠ ᱜᱮᱭᱟ, ᱮᱠᱡᱮᱢᱯᱞᱤ ᱜᱨᱮᱥᱤᱭᱟ᱾ ᱛᱚ ᱮᱠᱡᱮᱢᱯᱞᱤ ᱜᱨᱮᱥᱤᱭᱟ ᱢᱟᱱᱮ ᱦᱩᱭᱩᱜ ᱠᱟᱱᱟ ᱡᱮ ᱫᱟᱹᱭᱠᱟᱹ ᱞᱮᱠᱟᱛᱮ, ᱢᱟᱱᱮ ᱫᱟᱹᱭᱠᱟᱹ, ᱠᱟᱛᱷᱟ ᱫᱚ ᱦᱩᱭᱩᱜ ᱠᱟᱱᱟ ᱫᱟᱹᱭᱠᱟᱹ ᱞᱮᱠᱟᱛᱮ, ᱵᱟᱴ ᱱᱚᱰᱮ ᱫᱚ ᱚᱯᱥᱚᱱ ᱟᱹᱰᱤ ᱜᱟᱱ ᱢᱮᱱᱟᱜᱼᱟ, ᱩᱱ ᱥᱚᱢᱚᱭ ᱫᱚ EG ᱠᱚ ᱢᱮᱱᱟ᱾ ᱫᱟᱹᱭᱠᱟᱹ, ᱟᱹᱰᱤ ᱜᱟᱱ ᱫᱟᱹᱭᱠᱟᱹ ᱢᱮᱱᱟᱜᱼᱟ, ᱱᱚᱣᱟ, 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 1, 2, 3, 4 ᱠᱟᱛᱮ ᱟᱹᱰᱤ ᱜᱟᱱ ᱮᱠᱡᱟᱢᱯᱚᱞ ᱛᱟᱦᱮᱱ ᱠᱷᱟᱱ ᱥᱮ ᱟᱹᱰᱤ ᱜᱟᱱ ᱫᱟᱹᱭᱠᱟᱹ ᱛᱟᱦᱮᱸ ᱞᱮᱱᱠᱷᱟᱱ ᱩᱱ ᱫᱚ EG ᱚᱞᱚᱜᱼᱟ, ᱡᱟᱦᱟᱸ ᱨᱮᱱᱟᱜ ᱯᱷᱩᱞ ᱯᱷᱚᱨᱢ ᱫᱚ ᱱᱚᱣᱟ ᱠᱟᱱᱟ ᱮᱠᱡᱮᱢᱯᱞᱤ ᱜᱨᱮᱥᱤᱭᱟ᱾ ᱮᱱᱰ ᱫᱟᱹᱭᱠᱟᱹ, ᱵᱟᱴ ᱡᱚᱛᱷᱟᱛ ᱢᱤᱫᱴᱟᱝ ᱵᱟᱰᱟᱭᱚᱜ ᱠᱟᱱᱟ ᱡᱮ ᱱᱚᱣᱟ ᱡᱤᱱᱤᱥ ᱵᱞᱮᱠ ᱮᱱᱰ ᱦᱳᱣᱟᱭᱤᱴ ᱢᱤᱫᱴᱟᱝ ᱮᱱᱤᱢᱟᱞ ᱧᱩᱛᱩᱢ ᱫᱚ ᱦᱩᱭᱩᱜ ᱠᱟᱱᱟ, ᱫᱮᱴ ᱤᱡ ᱡᱤᱵᱨᱟ᱾ ᱩᱱ ᱥᱚᱢᱚᱭ ᱫᱚ ᱮᱠᱡᱟᱢᱯᱚᱞ ᱫᱚ ᱵᱟᱠᱚ ᱚᱞᱟ, ᱵᱤᱠᱚᱡᱽ ᱩᱱ ᱫᱚ ᱱᱳᱱ ᱢᱤᱫᱴᱟᱝ ᱣᱟᱨᱰ ᱠᱟᱱᱟ, ᱟᱹᱰᱤ ᱜᱟᱱ ᱫᱚ ᱵᱟᱹᱱᱩᱜᱼᱟ, ᱢᱤᱫᱴᱟᱝ ᱜᱮ ᱡᱟᱦᱟᱸ ᱢᱤᱫᱴᱟᱝ ᱣᱟᱨᱰ ᱠᱟᱱᱟ, ᱢᱤᱫᱴᱟᱝ ᱜᱮ ᱟᱱᱥᱟᱨ ᱠᱟᱱᱟ᱾ ᱩᱱ ᱥᱚᱢᱚᱭ ᱫᱚᱠᱚ ᱚᱞᱟ IE᱾ ᱳᱠᱮ, ᱟᱹᱰᱤ ᱥᱚᱢᱚᱭ ᱜᱤᱫᱽᱨᱟᱹ ᱥᱚᱢᱚᱭ ᱫᱚᱠᱚ ᱢᱮᱛᱟ ᱵᱚᱱᱟ, ᱟᱨ ᱤᱧ ᱦᱚᱧ ᱯᱟᱲᱦᱟᱣ ᱟᱠᱟᱱ ᱜᱮᱭᱟ, IE ᱢᱟᱱᱮ ᱫᱮᱴ ᱤᱡ ᱠᱚ ᱞᱟᱹᱭᱟ᱾ ᱟᱪᱪᱷᱟ, ᱢᱚᱱᱮ ᱯᱮ, IE ᱫᱚ ᱪᱤᱠᱟᱹᱛᱮ ᱫᱮᱴ ᱤᱡ ᱦᱩᱭᱩᱜᱼᱟ? ᱫᱮᱴ ᱤᱡ ᱢᱟᱱᱮ TI ᱦᱩᱭ ᱫᱚᱨᱠᱟᱨ ᱛᱟᱦᱮᱸ ᱠᱟᱱᱟ, ᱵᱟᱴ ᱵᱟᱝ, ᱚᱱᱟ ᱫᱚ ᱠᱟᱱᱟ IE᱾ Actual word ᱫᱚ ᱠᱟᱱᱟ ᱤᱰᱮᱥᱴ᱾ ᱳᱠᱮ, ᱟᱭ ᱢᱟᱱᱮ ᱤᱰ, ᱤ ᱫᱤᱭᱮ ᱦᱩᱭᱩᱜ ᱠᱟᱱᱟ ᱮᱥᱴ, ᱤᱰ ᱮᱥᱴ᱾ ᱚᱱᱟ ᱦᱚᱸ ᱞᱮᱴᱤᱱ ᱣᱟᱨᱰ ᱠᱟᱱᱟ᱾ ᱟᱫᱚ ᱞᱮᱴᱤᱱ ᱨᱮᱱᱟᱜ ᱡᱩᱫᱤ ᱤᱝᱞᱤᱥ ᱴᱨᱟᱱᱥᱞᱮᱥᱚᱱᱚᱜᱼᱟ, ᱩᱱ ᱫᱚ ᱢᱟᱱᱮ ᱛᱟᱦᱮᱱ ᱠᱟᱱᱟ ᱡᱮ ᱚᱱᱟ ᱢᱟᱱᱮ, that is, okay, that is ᱱᱚᱣᱟᱴᱟᱜ ᱢᱤᱫᱴᱟᱝ ᱡᱤᱱᱤᱥ, ᱛᱟᱦᱞᱮ ᱟᱭ.ᱤ᱾ ᱟᱨ ᱱᱚᱣᱟ ᱠᱚᱫᱚ ᱦᱩᱭᱱᱟ ᱵᱳᱭ ᱨᱮᱵᱚᱱ ᱧᱟᱢᱟ, ᱟᱵᱚᱣᱟᱜ ᱯᱚᱛᱚᱵ ᱨᱮ ᱱᱚᱣᱟ ᱠᱚ ᱛᱟᱦᱮᱱᱟ᱾ ᱚᱱᱟ ᱵᱟᱫ ᱠᱟᱛᱮ ᱡᱟᱦᱟᱸ ᱡᱟᱦᱟᱸ ᱛᱟᱦᱮᱱ ᱠᱟᱱᱟ, ᱡᱟᱦᱟᱸ school life, college life, university life ᱨᱮᱵᱚᱱ ᱯᱟᱲᱦᱟᱜᱼᱟ, ᱫᱚᱨᱠᱟᱨ ᱠᱟᱱᱟ ᱠᱟᱹᱴᱤᱡ ᱠᱟᱹᱴᱤᱡ ᱵᱟᱰᱟᱭ ᱱᱚᱣᱟ ᱠᱚᱫᱚ᱾ ᱪᱮᱫ ᱠᱚ ᱠᱟᱱᱟ? ᱱᱚᱣᱟ ᱫᱚ ᱜᱨᱮᱡᱩᱭᱮᱥᱚᱱ ᱥᱮ ᱢᱤᱫᱴᱟᱝ ᱰᱤᱜᱽᱨᱤ ᱨᱮᱱᱟᱜ ᱧᱩᱛᱩᱢ ᱠᱟᱱᱟ᱾ ᱴᱷᱤᱠ ᱜᱮᱭᱟ, ᱡᱷᱚᱛᱚ ᱰᱤᱜᱽᱨᱤ ᱨᱮᱱᱟᱜ ᱧᱩᱛᱩᱢ ᱠᱟᱱᱟ᱾ ᱵᱤ.ᱮ. ᱯᱷᱩᱞ ᱯᱷᱚᱨᱢ ᱫᱚ ᱦᱩᱭᱩᱜ ᱠᱟᱱᱟ bachelor of arts. Just graduation ᱢᱩᱪᱟᱹᱫ ᱞᱮᱱᱠᱷᱟᱱ ᱱᱚᱣᱟᱴᱟᱜ ᱰᱤᱜᱽᱨᱤ ᱠᱚ ᱧᱟᱢᱟ, ᱢᱤᱫᱴᱟᱝ ᱮᱰᱩᱠᱮᱥᱚᱱ ᱠᱚᱢᱯᱞᱤᱴ ᱱᱟ, ᱢᱟᱫᱽᱫᱷᱚᱢᱤᱠ, ᱛᱟᱨᱯᱚᱨᱮ ᱩᱪᱪᱚ ᱢᱟᱫᱽᱫᱷᱚᱢᱤᱠ, ᱛᱟᱨᱯᱚᱨᱮ ᱦᱩᱭᱩᱜ ᱠᱟᱱᱟ ᱵᱤ.ᱮ. ᱢᱟᱱᱮ ᱵᱮᱪᱮᱞᱟᱨ ᱚᱯᱷ ᱟᱨᱴᱥ᱾ ᱤᱱᱟᱹ ᱛᱟᱭᱚᱢ ᱫᱚ ᱦᱩᱭ ᱫᱟᱲᱮᱭᱟᱜᱼᱟ ᱡᱟᱦᱟᱸᱭ ᱟᱞᱟᱫᱟ ᱯᱷᱤᱞᱰ, ᱟᱨᱴᱥ ᱢᱟᱱᱮ ᱦᱩᱭᱩᱜ ᱠᱟᱱᱟ ᱤᱝᱞᱤᱥ, ᱵᱮᱝᱜᱚᱞᱤ, ᱦᱤᱥᱴᱨᱤ, ᱡᱤᱭᱳᱜᱨᱟᱯᱷᱤ, ᱱᱚᱝᱠᱟ ᱡᱟᱦᱟᱸᱭ ᱠᱚ ᱯᱟᱲᱦᱟᱜᱼᱟ ᱩᱱᱠᱩ ᱫᱚ ᱵᱮᱪᱮᱞᱟᱨ ᱚᱯᱷ ᱟᱨᱴᱥ ᱰᱤᱜᱽᱨᱤ ᱠᱚ ᱦᱟᱢᱮᱴᱟ ᱥᱮ ᱵᱤ.ᱮ. ᱠᱚ ᱧᱟᱢᱟ᱾ ᱱᱮᱠᱥᱴ ᱫᱚ ᱦᱩᱭᱩᱜ ᱠᱟᱱᱟ ᱥᱟᱭᱮᱱᱥ ᱨᱮᱱᱟᱜ subject, chemistry, physics, biology, zoology, botany, ᱟᱹᱰᱤ ᱜᱟᱱ ᱢᱮᱱᱟᱜᱼᱟ ᱡᱟᱦᱟᱸ ᱫᱚ ᱥᱟᱭᱮᱱᱥ ᱟᱛᱮ ᱠᱚ ᱯᱟᱲᱦᱟᱜ ᱠᱟᱱᱟ᱾ ᱩᱱᱠᱩ ᱫᱚ ᱪᱮᱫ ᱰᱤᱜᱽᱨᱤ ᱠᱚ ᱧᱟᱢᱟ? ᱩᱱᱠᱩ ᱫᱚᱠᱚ ᱧᱟᱢᱟ ᱵᱤ.ᱮᱥ.ᱥᱤ., ᱡᱟᱦᱟᱸ ᱫᱚ ᱦᱩᱭᱩᱜ ᱠᱟᱱᱟ ᱵᱮᱪᱮᱞᱟᱨ ᱚᱯᱷ ᱥᱟᱭᱮᱱᱥ᱾ ᱴᱷᱤᱠ ᱜᱮᱭᱟ, ᱛᱟᱨᱯᱚᱨᱮ ᱠᱤᱪᱷᱩ ᱜᱟᱱ ᱥᱴᱩᱰᱮᱱᱴ ᱱᱚᱝᱠᱟ ᱦᱚᱸ ᱛᱟᱦᱮᱱᱟᱠᱚ ᱡᱟᱦᱟᱸᱭ ᱫᱚ ᱤᱠᱳᱱᱚᱢᱤᱠᱥ, ᱠᱚᱢᱟᱨᱥ ᱚᱱᱟ ᱠᱚᱠᱚ ᱯᱟᱲᱦᱟᱜᱼᱟ, ᱩᱱᱠᱩᱣᱟᱜ ᱡᱟᱦᱟᱸ ᱰᱤᱜᱽᱨᱤ ᱛᱟᱦᱮᱱ ᱠᱟᱱᱟ ᱩᱱᱠᱩ ᱫᱚᱠᱚ ᱧᱟᱢᱟ ᱵᱮᱪᱮᱞᱟᱨ ᱚᱯᱷ ᱠᱚᱢᱟᱨᱥ ᱥᱮ ᱵᱤ.ᱠᱚᱢ ᱰᱤᱜᱽᱨᱤ᱾ ᱱᱚᱣᱟ ᱠᱚᱫᱚ ᱡᱷᱚᱛᱚ ᱜᱨᱮᱡᱩᱭᱮᱥᱚᱱ ᱨᱮᱱᱟᱜ ᱰᱤᱜᱽᱨᱤ ᱛᱟᱦᱮᱱ ᱠᱟᱱᱟ᱾ ᱮᱱᱰ ᱱᱚᱨᱢᱟᱞ ᱵᱟᱫ ᱠᱟᱛᱮ ᱡᱟᱦᱟᱸ ᱮᱠᱫᱚᱢ ᱴᱳᱴᱟᱞᱤ ᱵᱷᱤᱱᱟᱹ ᱞᱟᱭᱤᱱ ᱛᱮᱠᱚ ᱪᱟᱞᱟᱜᱼᱟ, ᱯᱟᱨᱴᱤᱠᱩᱞᱟᱨ ᱞᱟᱭᱤᱱ ᱛᱮᱠᱚ ᱪᱟᱞᱟᱜᱼᱟ, ᱡᱮᱢᱚᱱ ᱰᱚᱠᱴᱚᱨ ᱠᱚ ᱪᱟᱞᱟᱜ ᱠᱟᱱᱟ, ᱴᱮᱠᱱᱳᱞᱚᱡᱤ ᱞᱟᱭᱤᱱ ᱛᱮᱠᱚ ᱪᱟᱞᱟᱜ ᱠᱟᱱᱟ, ᱩᱱᱠᱩᱣᱟᱜ ᱰᱤᱜᱽᱨᱤ ᱫᱚ ᱠᱟᱹᱴᱤᱡ ᱰᱤᱯᱷᱟᱨᱮᱱᱴ ᱦᱩᱭᱩᱜ ᱠᱟᱱᱟ᱾ ᱩᱱᱠᱩ ᱫᱚ ᱪᱮᱫ ᱠᱚ ᱠᱚᱨᱟᱣ ᱮᱫᱟ? ᱵᱤ.ᱴᱮᱠ, ᱵᱮᱪᱮᱞᱟᱨ ᱚᱯᱷ ᱴᱮᱠᱱᱳᱞᱚᱡᱤ᱾ ᱟᱨ ᱢᱤᱫᱴᱟᱝ ᱤᱧ ᱵᱟᱹᱜᱤ ᱠᱟᱣᱫᱟ, ᱵᱤ.ᱮᱰ᱾ ᱵᱤ.ᱮᱰ ᱫᱚ ᱦᱩᱭᱩᱜ ᱠᱟᱱᱟ ᱥᱯᱮᱥᱟᱞ, ᱱᱩᱠᱩ ᱫᱚ ᱦᱩᱭᱩᱜ ᱠᱟᱱᱟ ᱡᱟᱦᱟᱸ ᱴᱤᱪᱟᱨᱥᱤᱯ ᱠᱚ ᱯᱟᱲᱦᱟᱜ ᱞᱟᱹᱜᱤᱫᱼᱟ, ᱩᱱᱠᱩ ᱞᱟᱹᱜᱤᱫ ᱟᱨᱦᱚᱸ ᱢᱤᱫᱴᱮᱱ ᱰᱤᱜᱽᱨᱤ ᱥᱯᱮᱥᱟᱞ ᱠᱟᱛᱮ ᱫᱚᱨᱠᱟᱨᱚᱜ ᱠᱟᱱᱟ᱾ ᱚᱱᱟ ᱫᱚ ᱜᱨᱮᱡᱩᱭᱮᱥᱚᱱ ᱛᱟᱭᱚᱢ ᱟᱨᱦᱚᱸ ᱠᱳᱨᱥ ᱠᱚᱨᱟᱣ ᱟᱠᱚ, ᱟᱨ ᱚᱱᱟ ᱠᱳᱨᱥ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱪᱮᱞᱟᱨ ᱚᱯᱷ ᱮᱰᱩᱠᱮᱥᱚᱱ᱾ ᱩᱱᱠᱩ ᱫᱚ ᱮᱰᱩᱠᱮᱥᱚᱱ ᱟᱛᱮ ᱠᱚ ᱯᱟᱲᱦᱟᱜ ᱠᱟᱱ ᱠᱷᱟᱹᱛᱤᱨ ᱩᱱᱠᱩᱣᱟᱜ ᱰᱤᱜᱽᱨᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤ.ᱮᱰ᱾ ᱱᱚᱣᱟ ᱠᱚᱨᱮᱱᱟᱜ ᱜᱮ ᱡᱷᱚᱛᱚ ᱢᱟᱥᱴᱟᱨ ᱰᱤᱜᱽᱨᱤ ᱦᱚᱸ ᱛᱟᱦᱮᱱ ᱜᱮᱭᱟ, ᱥᱩᱫᱷᱩ ᱵᱤ ᱡᱟᱭᱜᱟ ᱨᱮ ᱮᱢ ᱛᱟᱦᱮᱱᱟ᱾ ᱛᱟᱦᱞᱮ ᱩᱱ ᱫᱚ ᱪᱮᱫ ᱦᱩᱭᱩᱜᱼᱟ? ᱮᱢ.ᱮ., master of arts, MSc., master of science, M.Com., masters of commerce, ᱦᱚᱸ ᱱᱚᱝᱠᱟ ᱠᱟᱛᱮ ᱦᱩᱭᱩᱜᱼᱟ᱾ ᱟᱨᱦᱚᱸ ᱢᱮᱱᱟᱜᱼᱟ, ᱪᱚᱞᱚ ᱚᱱᱟ ᱦᱚᱸᱵᱚᱱ ᱧᱮᱞ ᱞᱮᱜᱮ᱾ ᱡᱟᱦᱟᱸᱭ ᱣᱟᱠᱟᱞᱚᱛᱤ ᱠᱚ ᱯᱟᱲᱦᱟᱜᱼᱟ, ᱩᱱᱠᱩ ᱫᱚ ᱞᱚ ᱨᱮᱱᱟᱜ ᱰᱤᱜᱽᱨᱤ ᱠᱚ ᱦᱟᱢᱮᱴᱟ, ᱡᱟᱦᱟᱱᱟᱜ ᱧᱩᱛᱩᱢ ᱫᱚ ᱦᱩᱭᱩᱜ ᱠᱟᱱᱟ ᱵᱮᱪᱮᱞᱟᱨ ᱚᱯᱷ ᱞᱚ ᱥᱮ LLB᱾ ᱡᱟᱦᱟᱸᱭ ᱰᱚᱠᱴᱚᱨᱮᱴ ᱠᱚ ᱠᱚᱨᱟᱣᱟ, ᱢᱤᱫᱴᱮᱱ ᱥᱟᱵᱡᱮᱠᱴ ᱪᱮᱛᱟᱱ ᱯᱷᱩᱞᱞᱤ ᱨᱤᱥᱟᱨᱪ ᱠᱟᱛᱮ ᱢᱤᱫᱴᱮᱱ ᱰᱤᱜᱽᱨᱤ ᱠᱚ ᱧᱟᱢᱟ, ᱩᱱᱠᱩ ᱫᱚᱠᱚ ᱢᱮᱛᱟ ᱠᱚᱣᱟ ᱰᱚᱠᱴᱚᱨᱮᱴ ᱚᱯᱷ ᱯᱷᱤᱞᱳᱡᱚᱯᱷᱤ, ᱡᱟᱦᱟᱸ ᱫᱚ ᱦᱩᱭᱩᱜ ᱠᱟᱱᱟ PhD degree. ᱤᱱᱟᱹ ᱛᱟᱭᱱᱚᱢ UG, PG᱾ UG ᱦᱩᱭᱩᱜ ᱠᱟᱱᱟ ᱟᱱᱰᱟᱨ ᱜᱨᱮᱡᱩᱭᱮᱴ, PG ᱦᱩᱭᱩᱜ ᱠᱟᱱᱟ ᱯᱳᱥᱴ ᱜᱨᱮᱡᱩᱭᱮᱴ᱾ ᱢᱟᱱᱮ ᱜᱨᱮᱡᱩᱭᱮᱥᱚᱱ ᱨᱮᱱᱟᱜ ᱯᱤᱨᱤᱭᱚᱰ ᱫᱷᱟᱹᱵᱤᱡ ᱩᱱᱤ ᱥᱴᱩᱰᱮᱱᱴ ᱫᱚ ᱟᱱᱰᱟᱨ ᱜᱨᱮᱡᱩᱭᱮᱴ ᱠᱚ ᱢᱮᱛᱟᱭ ᱠᱟᱱᱟ᱾ ᱡᱮᱭ ᱠᱚᱢᱯᱞᱤᱴᱚᱜᱼᱟ ᱜᱨᱮᱡᱩᱭᱮᱥᱚᱱ, ᱩᱱ ᱫᱚ PG ᱞᱮᱵᱮᱞ ᱨᱮ ᱪᱟᱞᱟᱜ ᱠᱟᱱᱟᱭ ᱥᱮ ᱢᱟᱥᱴᱟᱨᱥ ᱞᱮᱵᱮᱞ ᱨᱮ ᱪᱟᱞᱟᱜ ᱠᱟᱱᱟᱭ᱾ ᱛᱟᱨᱯᱚᱨᱮ ᱦᱩᱭᱩᱜ ᱠᱟᱱᱟ CA᱾ ᱱᱚᱣᱟ ᱦᱚᱸ ᱢᱤᱫᱴᱟᱝ ᱤᱢᱯᱚᱨᱴᱮᱱᱴ, ᱵᱮᱥ ᱫᱟᱢᱟᱱ ᱵᱷᱟᱜᱮᱭᱟᱱ ᱢᱤᱫᱴᱟᱝ ᱪᱮᱫ ᱠᱟᱱᱟ, ᱰᱤᱜᱽᱨᱤ ᱜᱮ ᱠᱟᱱᱟ, ᱡᱟᱦᱟᱸ ᱨᱮᱫᱚ ᱥᱮᱰ ᱴᱩ ᱴᱮᱞ ᱥᱟᱱᱛᱟᱲ ᱠᱚᱣᱟᱜ ᱟᱹᱰᱤ ᱠᱚᱢ ᱰᱤᱜᱽᱨᱤ ᱜᱮ ᱢᱮᱱᱟᱜᱼᱟ ᱱᱚᱣᱟ ᱠᱟᱱᱟ CA, ᱡᱟᱦᱟᱸ ᱫᱚ ᱦᱩᱭᱩᱜ ᱠᱟᱱᱟ ᱪᱟᱨᱴᱟᱨᱰ ᱮᱠᱟᱣᱩᱱᱴᱮᱱᱴ᱾ ᱯᱷᱩᱞᱞᱤ ᱯᱷᱟᱭᱱᱮᱱᱥᱤᱭᱟᱞ ᱰᱤᱯᱟᱨᱴᱢᱮᱱᱴ ᱨᱤᱱᱤᱡ ᱡᱟᱦᱟᱸ ᱚᱫᱷᱤᱠᱟᱨᱛᱟ, ᱴᱳᱴᱟᱞᱤ ᱡᱟᱦᱟᱸ ᱮᱠᱫᱚᱢ ᱫᱮᱠᱷᱵᱷᱟᱞ ᱠᱚᱨᱟᱣᱟᱭ, ᱩᱱᱤ ᱫᱚ CA degree ᱛᱟᱦᱮᱸ ᱦᱩᱭᱩᱜ ᱛᱟᱭᱟ, ᱪᱟᱨᱴᱟᱨᱰ ᱮᱠᱟᱣᱩᱱᱴᱮᱱᱴ᱾ ᱱᱮᱠᱥᱴ ᱫᱚ ᱦᱩᱭᱩᱜ ᱠᱟᱱᱟ MPhil, ᱡᱟᱦᱟᱸ ᱫᱚᱠᱚ ᱦᱩᱭᱩᱜ ᱠᱟᱱᱟ ᱢᱟᱥᱴᱟᱨ ᱚᱯᱷ ᱯᱷᱤᱞᱳᱡᱚᱯᱷᱤ᱾ ᱮᱱᱰ ᱡᱷᱚᱛᱚ ᱡᱩᱫᱤ ᱡᱟᱦᱟᱸ ᱰᱤᱯᱟᱨᱴᱢᱮᱱᱴ ᱥᱟᱢᱞᱟᱣᱟᱭ ᱢᱤᱫᱴᱟᱝ ᱠᱚᱞᱮᱡᱽ ᱨᱮ, ᱤᱭᱩᱱᱤᱵᱷᱟᱨᱥᱤᱴᱤ ᱨᱮ, ᱩᱱᱤ ᱡᱟᱦᱟᱸᱭ ᱥᱟᱢᱲᱟᱣᱤᱡ ᱦᱚᱲ ᱛᱟᱦᱮᱱ ᱠᱟᱱᱟᱭ, ᱴᱤᱪᱟᱨ ᱛᱟᱦᱮᱱ ᱠᱟᱱᱟᱭ, ᱩᱱᱤ ᱫᱚ ᱠᱚ ᱢᱮᱛᱟᱭᱟ HOD ᱥᱮ ᱦᱮᱰ ᱚᱯᱷ the department.